ᱢᱚᱦᱮᱥ ᱵᱚᱞᱤᱰᱤ ᱨᱮᱱᱟᱜ ᱠᱚ ᱵᱟᱪᱷᱟᱣ ᱟᱠᱟᱫ ᱠᱤᱱᱟ ᱛᱟᱵᱚᱱ᱾ ᱟᱹᱛᱩ ᱧᱩᱛᱩᱢ ᱫᱚ ᱠᱩᱥᱩᱢᱵᱚᱱᱤ, ᱧᱩᱛᱩᱢ ᱫᱚ ᱞᱚᱠᱷᱢᱤ ᱨᱮᱠᱷᱟ ᱴᱩᱰᱩ᱾ ᱱᱚᱣᱟ ᱫᱚ ᱦᱟᱸᱜ ᱛᱟᱵᱚᱱ 3 ᱱᱚᱢᱵᱚᱨ ᱯᱨᱟᱭᱤᱡᱽ ᱠᱟᱱᱟ, ᱱᱟᱯᱟᱭ ᱞᱳᱠ ᱨᱮᱱᱟᱜ ᱛᱟᱵᱚᱱ ᱛᱮᱥᱟᱨ ᱥᱤᱨᱯᱟᱹ ᱯᱨᱟᱭᱤᱡᱽ ᱛᱟᱵᱚᱱ᱾ ᱱᱩᱠᱤᱱ ᱯᱮᱲᱟ ᱦᱚᱲ ᱱᱚᱣᱟ ᱰᱨᱮᱥ᱾ ᱧᱩᱛᱩᱢ ᱫᱚ ᱨᱮᱭᱟ ᱢᱩᱨᱢᱩ ᱟᱨ ᱟᱹᱛᱩ ᱛᱟᱞᱮ ᱫᱚ ᱢᱟᱱᱫᱩ᱾ ᱛᱚ ᱱᱟᱜ ᱠᱚ ᱮᱢ ᱪᱟᱞ ᱟᱹᱠᱤᱱ ᱠᱟᱱᱟ ᱛᱟᱵᱚᱱ ᱱᱩᱠᱤᱱ ᱯᱮᱲᱟ ᱦᱚᱲ᱾ ᱱᱩᱠᱤᱱ ᱫᱚ ᱮᱛᱚᱦᱚᱵ ᱥᱤᱨᱯᱟᱹ ᱯᱷᱟᱨᱥᱴ ᱯᱨᱟᱭᱤᱡᱽ ᱱᱚᱣᱟ ᱮᱱᱮᱡ᱾ ᱠᱤᱥᱱᱤ ᱵᱞᱚᱠ᱾ ᱟᱹᱰᱤ ᱡᱤᱞᱤᱧ ᱠᱷᱚᱱ ᱜᱮᱵᱤᱱ ᱦᱮᱡ ᱟᱠᱟᱱᱟ? ᱡᱟᱹᱱᱩᱢ ᱠᱷᱚᱱ ᱜᱤᱧ ᱦᱮᱡ ᱟᱠᱟᱱᱟ᱾ ᱵᱟᱦᱟ ᱫᱚᱥᱚᱱ᱾ ᱵᱟᱦᱟ ᱫᱚᱥᱚᱱ᱾ ᱡᱷᱤ ᱦᱚᱯᱚᱱ ᱟᱡ ᱫᱟᱹᱭ ᱪᱤᱞᱤ ᱟᱭᱟᱵᱤᱱ? ᱚᱞ ᱯᱟᱲᱦᱟᱣ ᱠᱟᱛᱮ ᱪᱤᱞᱤᱢ ᱵᱮᱱᱟᱜᱼᱟ? ᱰᱟᱠᱛᱟᱨᱮᱢ ᱵᱮᱱᱟᱜᱼᱟ? ᱟᱹᱵᱤᱱᱟᱜ ᱞᱮᱸᱜᱟ ᱛᱤ ᱨᱮᱱᱟᱜ ᱢᱮᱲᱦᱮᱫ ᱥᱟᱠᱚᱢ ᱢᱮᱱᱟᱜ ᱟᱠᱟᱫ, ᱛᱚ ᱚᱱᱟ ᱨᱮ ᱛᱤᱱᱟᱹᱜ ᱴᱤ ᱜᱟᱨ ᱢᱮᱱᱟᱜ ᱟᱠᱟᱫ, ᱚᱱᱟ ᱵᱤᱱ ᱵᱟᱲᱟᱭ ᱟᱠᱟᱫ ᱪᱮ ᱵᱟᱝ? ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ ᱟᱵᱚ ᱵᱷᱚᱸᱡᱽ ᱫᱤᱥᱚᱢ ᱵᱚᱦᱚᱲᱫᱟ ᱵᱞᱚᱠ ᱨᱮ ᱢᱮᱱᱟᱜ ᱟᱹᱰᱤ ᱧᱩᱛᱩᱢᱟᱱ ᱟᱹᱛᱩ ᱵᱚ ᱦᱮᱡ ᱟᱠᱟᱱᱟ ᱚᱞᱨᱮᱰᱤ ᱵᱷᱟᱫᱩᱥᱟᱹᱭ ᱴᱚᱞᱟ ᱱᱟᱦᱟᱜ ᱛᱟᱵᱚᱱ᱾ ᱟᱨ ᱱᱚᱰᱮ ᱫᱚ ᱡᱟᱦᱟᱸ ᱟᱵᱚᱣᱟᱜ ᱢᱮᱱᱟᱜ ᱟᱠᱟᱫ ᱛᱟᱵᱚᱱ ᱵᱟᱦᱟ ᱯᱟᱨᱟᱵᱽ, ᱵᱟᱦᱟ ᱫᱚᱥᱚᱱ, ᱥᱟᱶᱛᱮ ᱧᱤᱫᱟᱹ ᱟᱸᱜᱟ ᱵᱟᱠᱷᱨᱟ ᱛᱟᱵᱚᱱ ᱰᱟᱦᱟᱨ ᱮᱱᱮᱡ ᱠᱚ ᱱᱟᱦᱟᱜ ᱛᱟᱦᱮᱸ ᱞᱮᱱᱟ᱾ ᱛᱚ ᱱᱚᱜᱼᱚ ᱱᱚᱝᱠᱟ ᱟᱵᱚ ᱱᱟᱦᱟᱜ ᱵᱚ ᱦᱮᱡ ᱥᱮᱴᱮᱨ ᱠᱟᱱᱟ ᱛᱟᱵᱚᱱ ᱥᱮᱛᱟᱜ ᱥᱮᱛᱟᱜ᱾ ᱛᱚ ᱮᱱᱟᱝ ᱢᱟ ᱱᱟᱦᱟᱜ ᱵᱷᱤᱰᱤᱭᱳ ᱵᱟᱵᱚ ᱮᱛᱚᱦᱚᱵ ᱞᱮᱜᱼᱟ᱾ ᱛᱚ ᱱᱚᱜᱼᱚ ᱱᱚᱝᱠᱟ ᱱᱤᱛᱚᱜ ᱱᱟᱦᱟᱜ ᱮᱛᱚᱦᱚᱵ ᱦᱩᱭᱩᱜ ᱠᱟᱱᱟ᱾ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱠᱩᱞᱦᱤ ᱠᱚᱫᱚ ᱛᱟᱵᱚᱱ ᱢᱮᱱᱟᱜ ᱟᱠᱟᱫ, ᱡᱟᱦᱟᱱᱟᱜ ᱛᱟᱵᱚᱱ ᱩᱛᱛᱚᱨ ᱫᱚᱠᱠᱷᱤᱱ ᱜᱮ ᱱᱟᱦᱟᱜ ᱛᱟᱵᱚᱱ ᱠᱩᱞᱦᱤ ᱠᱚᱫᱚ ᱢᱮᱱᱟᱜ ᱟᱠᱟᱫ, ᱚᱱᱟ ᱥᱟᱶᱛᱮ ᱥᱟᱡᱟᱣ ᱠᱚ ᱟᱹᱰᱤ ᱱᱟᱯᱟᱭ ᱜᱮ ᱱᱟᱦᱟᱜ ᱠᱚ ᱥᱟᱡᱟᱣ ᱟᱠᱟᱫ ᱠᱚ, ᱰᱮᱠᱳᱨᱮᱥᱚᱱ ᱠᱚ ᱟᱯᱮ ᱯᱮ ᱧᱮᱞ ᱫᱟᱲᱮᱭᱟᱜ ᱠᱟᱱ ᱛᱟᱵᱚᱱ᱾ ᱡᱷᱟᱞᱚᱨ ᱠᱚᱛᱮ ᱜᱮ ᱱᱟᱦᱟᱜ ᱯᱩᱨᱟᱹ ᱠᱚ ᱥᱟᱡᱟᱣ ᱟᱠᱟᱫ ᱛᱟᱵᱚᱱ, ᱪᱮᱛᱟᱱ ᱠᱚᱫᱚ ᱨᱳᱞᱮᱠᱥ ᱱᱟᱦᱟᱜ ᱠᱚ ᱞᱟᱜᱟᱣ ᱟᱠᱟᱫ ᱥᱮ, ᱟᱨ ᱵᱷᱤᱛ ᱯᱤᱸᱰᱟᱹ ᱠᱚᱦᱚᱸ ᱟᱹᱰᱤ ᱱᱟᱯᱟᱭ ᱜᱮ ᱱᱟᱦᱟᱜ ᱠᱚ ᱡᱮᱨᱮᱲ ᱯᱚᱛᱟᱣ ᱟᱠᱟᱫᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱧᱮᱞ ᱛᱟᱵᱚᱱ ᱯᱮ, ᱚᱠᱚᱭ ᱠᱚ ᱱᱟᱦᱟᱜ ᱥᱤᱨᱯᱟᱹ ᱠᱚᱨᱮᱱ ᱠᱚ ᱦᱚᱠᱫᱟᱨ ᱟᱠᱟᱱᱟ ᱛᱟᱵᱚᱱ, ᱚᱠᱟ ᱞᱮᱠᱟ ᱨᱟᱹᱥᱠᱟᱹ ᱠᱚ ᱱᱟᱦᱟᱜ ᱠᱚ ᱵᱩᱡᱷᱟᱹᱣ ᱠᱮᱜᱼᱟ, ᱠᱩᱞᱤ ᱵᱩᱡᱷᱟᱹᱣ ᱟᱠᱟᱫ ᱠᱚᱣᱟ ᱵᱚ, ᱚᱱᱟ ᱠᱚ ᱱᱟᱦᱟᱜ ᱧᱮᱞ ᱛᱟᱵᱚᱱ ᱯᱮ᱾ ᱟᱨ ᱪᱮᱫ ᱞᱮᱠᱟ ᱱᱟᱦᱟᱜ ᱵᱷᱤᱛ ᱯᱤᱸᱰᱟᱹ ᱠᱚ ᱱᱟᱦᱟᱜ ᱠᱚ ᱡᱮᱨᱮᱲ ᱯᱚᱛᱟᱣ ᱟᱠᱟᱫᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ Santali Beat Channel presents. ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱮᱱᱮᱡ ᱥᱮᱨᱮᱧ ᱠᱚᱫᱚ ᱱᱟᱜ ᱛᱟᱵᱚᱱ ᱦᱩᱭ ᱥᱟᱹᱛ ᱮᱱᱟ, ᱥᱮ ᱟᱹᱰᱤ ᱨᱟᱹᱥᱠᱟᱹ ᱵᱩᱡᱷᱟᱹᱜᱼᱟ ᱛᱟᱵᱚᱱ ᱱᱚᱝᱠᱟ ᱰᱟᱦᱟᱨ ᱮᱱᱮᱡ ᱛᱟᱵᱚᱱ, ᱥᱮ ᱜᱚᱴᱟ ᱧᱤᱫᱟᱹ ᱱᱟᱜ ᱠᱚ ᱮᱱᱮᱡ ᱠᱮᱜᱼᱟ᱾ ᱴᱷᱤᱠ ᱜᱮᱭᱟ, ᱜᱟᱯᱟ ᱦᱮᱡ ᱟᱠᱟᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱥᱩᱲᱤ ᱫᱩᱢᱟ᱾ ᱚᱱᱟ ᱫᱚ ᱚᱠᱟ ᱥᱮᱫ? ᱠᱩᱥᱢᱤ ᱵᱞᱚᱠ᱾ ᱠᱩᱥᱢᱤ ᱵᱞᱚᱠ᱾ ᱦᱳᱭ᱾ ᱟᱹᱰᱤ ᱡᱤᱞᱤᱧ ᱠᱷᱚᱱ ᱜᱮᱵᱤᱱ ᱦᱮᱡ ᱟᱠᱟᱱᱟ, ᱦᱮᱸ ᱥᱮ? ᱦᱳᱭ᱾ ᱚᱠᱟ ᱞᱮᱠᱟ ᱱᱚᱰᱮ ᱫᱚ ᱯᱮᱲᱟ ᱫᱚ? ᱱᱚᱰᱮ ᱫᱚ ᱤᱧ ᱟᱭᱳᱣᱟᱜ ᱢᱟᱢᱟ ᱚᱲᱟᱜ᱾ ᱟᱪᱪᱷᱟ, ᱟᱹᱵᱤᱱ ᱫᱚ? ᱢᱟᱢᱟᱯᱟᱲᱤ ᱠᱷᱚᱱ᱾ ᱢᱟᱢᱟᱯᱟᱲᱤ᱾ ᱚᱱᱟ ᱫᱚ ᱚᱠᱟ ᱥᱮᱫ? ᱡᱟᱢᱫᱟ ᱥᱮᱫ᱾ ᱡᱟᱢᱫᱟ? ᱦᱳᱭ᱾ ᱟᱢ ᱫᱚ? ᱟᱹᱞᱤᱧ ᱫᱚ ᱡᱟᱹᱱᱩᱢ ᱜᱷᱩᱴᱩ ᱠᱷᱚᱱ ᱞᱤᱧ ᱦᱮᱡ ᱟᱠᱟᱱᱟ᱾ ᱚᱠᱟ ᱡᱟᱹᱱᱩᱢ ᱜᱷᱩᱴᱩ? ᱥᱩᱞᱟᱹᱭᱯᱟᱲ ᱡᱟᱹᱱᱩᱢ ᱜᱷᱩᱴᱩ᱾ ᱥᱩᱞᱟᱹᱭᱯᱟᱲ? ᱦᱳᱭ᱾ ᱚᱠᱟ ᱞᱮᱠᱟ ᱯᱮᱲᱟ ᱫᱚ? ᱟᱞᱮ ᱚᱲᱟᱜ ᱫᱚ ᱱᱚᱣᱟ ᱡᱚᱴᱟᱣ ᱠᱩᱲᱤ ᱢᱮᱥᱟ ᱠᱟᱛᱮ ᱞᱤᱧ ᱦᱮᱡ ᱟᱠᱟᱱᱟ᱾ ᱦᱮᱸ? ᱟᱹᱞᱤᱧ ᱡᱚᱴᱟᱣ ᱠᱩᱲᱤ ᱢᱮᱥᱟ ᱠᱟᱛᱮ ᱞᱤᱧ ᱦᱮᱡ ᱟᱠᱟᱱᱟ᱾ ᱟᱪᱪᱷᱟ, ᱛᱚ ᱱᱚᱰᱮ ᱫᱚ ᱚᱱᱠᱟ ᱪᱮᱫ ᱠᱷᱟᱥ ᱛᱮᱱᱟᱜ ᱪᱮᱫ ᱦᱩᱭᱩᱜ ᱠᱟᱱᱟ? ᱪᱮᱠᱟᱜ ᱠᱟᱱᱟ ᱠᱚ? ᱵᱟᱦᱟᱜ ᱠᱟᱱᱟ ᱠᱚ, ᱟᱫᱚ ᱨᱟᱹᱥᱠᱟᱹ ᱜᱮ ᱦᱩᱭᱩᱜ ᱠᱟᱱᱟ ᱥᱮ᱾ ᱵᱟᱦᱟ? ᱦᱳᱭ᱾ ᱵᱟᱦᱟ ᱥᱩᱢᱩᱝ ᱜᱮ? ᱪᱮᱫ? ᱵᱟᱦᱟ ᱫᱚᱥᱚᱱ᱾ ᱵᱟᱦᱟ ᱫᱚᱥᱚᱱ᱾ ᱵᱟᱦᱟ ᱫᱚᱥᱚᱱ᱾ ᱦᱳᱭ᱾ ᱟᱪᱪᱷᱟ, ᱟᱨ ᱱᱚᱰᱮ ᱫᱚ ᱚᱱᱟ ᱪᱮᱫ ᱮᱱᱮᱡ ᱛᱟᱦᱮᱸ ᱞᱮᱱᱟ ᱚᱱᱠᱟ ᱫᱚ ᱱᱟᱜ? ᱱᱚᱰᱮ ᱱᱟᱜ ᱯᱮ ᱮᱱᱮᱡ ᱠᱮᱫᱟ ᱯᱮ? ᱠᱚᱢᱯᱤᱴᱤᱥᱚᱱ ᱛᱟᱦᱮᱸ ᱠᱟᱱᱟ᱾ ᱦᱳᱭ ᱛᱚ, ᱵᱟᱝᱟ, ᱪᱮᱫ ᱮᱱᱮᱡ? ᱟᱵᱚ ᱢᱟ ᱟᱹᱰᱤ ᱜᱟᱱ ᱮᱱᱮᱡ ᱥᱮᱨᱮᱧ ᱢᱮᱱᱟᱜ ᱟᱠᱟᱫ᱾ ᱟᱪᱪᱷᱟ, ᱪᱮᱫ ᱮᱱᱮᱡ? ᱰᱟᱦᱟᱨ ᱮᱱᱮᱡ᱾ ᱰᱟᱦᱟᱨ ᱮᱱᱮᱡ? ᱦᱳᱭ᱾ ᱛᱚ ᱜᱚᱴᱟ ᱧᱤᱫᱟᱹ ᱞᱮᱠᱟ ᱫᱷᱟᱨᱟ ᱜᱮᱯᱮ ᱮᱱᱮᱡ ᱠᱮᱜᱼᱟ? ᱦᱳᱭ, ᱜᱚᱴᱟ ᱧᱤᱫᱟᱹ ᱜᱮᱞᱮ ᱮᱱᱮᱡ ᱟᱠᱟᱜᱼᱟ᱾ ᱟᱪᱪᱷᱟ, ᱛᱚ ᱚᱱᱠᱟ ᱪᱮᱫ ᱞᱮᱠᱟ ᱨᱟᱹᱥᱠᱟᱹ ᱠᱚ ᱵᱩᱡᱷᱟᱹᱣ ᱮᱱᱟ? ᱦᱳᱭ, ᱨᱟᱹᱥᱠᱟᱹ ᱜᱮ ᱵᱩᱡᱷᱟᱹᱣ ᱮᱱᱟ᱾ ᱨᱟᱹᱥᱠᱟᱹ ᱜᱮ ᱥᱮ? ᱦᱳᱭ᱾ ᱟᱪᱪᱷᱟ, ᱡᱟᱦᱟᱱᱟᱜ ᱠᱚ ᱱᱚᱢᱵᱚᱨᱤᱝ ᱠᱟᱜ ᱯᱮ, ᱱᱚᱣᱟ ᱫᱚ ᱪᱮᱫ, ᱚᱱᱟ ᱯᱨᱟᱭᱤᱡᱽ ᱯᱮ ᱧᱟᱢ ᱟᱠᱟᱫ ᱪᱮ ᱱᱚᱝᱠᱟ ᱴᱳᱠᱮᱱ ᱥᱤᱥᱴᱮᱢ? ᱱᱚᱝᱠᱟ ᱴᱳᱠᱮᱱ᱾ ᱴᱳᱠᱮᱱ ᱜᱮ? ᱦᱳᱭ᱾ ᱟᱪᱪᱷᱟ, ᱟᱹᱰᱤ ᱱᱟᱯᱟᱭ ᱜᱮ᱾ ᱱᱚᱜᱼᱚᱭ ᱱᱚᱝᱠᱟ ᱡᱟ ᱱᱚᱣᱟ ᱵᱟᱦᱟ ᱫᱚᱥᱚᱱ ᱩᱯᱚᱞᱚᱠᱠᱷᱮ ᱱᱚᱜᱼᱚ ᱱᱚᱝᱠᱟ ᱧᱤᱫᱟᱹ ᱟᱸᱜᱟ ᱵᱟᱠᱷᱨᱟ ᱰᱟᱦᱟᱨ ᱮᱱᱮᱡ ᱠᱚ ᱱᱟᱜ ᱠᱚ ᱫᱚᱦᱚ ᱞᱟᱜᱼᱟ ᱱᱚᱰᱮ ᱨᱮᱱ ᱠᱚᱢᱤᱴᱤ ᱠᱚᱲᱟ ᱠᱚ᱾ ᱛᱚ ᱪᱮᱫ ᱞᱮᱠᱟ ᱥᱤᱨᱯᱟᱹ ᱠᱚᱨᱮᱱ ᱫᱚᱯᱮ ᱦᱚᱠᱫᱟᱨ ᱵᱟᱲᱟ ᱟᱠᱟᱱᱟ ᱪᱮ ᱵᱟᱝ? ᱞᱤᱥᱴ ᱵᱟᱲᱟ ᱟᱠᱟᱫ ᱯᱮᱭᱟ ᱠᱚ ᱪᱮ ᱟᱹᱣᱨᱤ ᱜᱮ? ᱵᱟᱞᱮ ᱵᱟᱲᱟᱭᱟ᱾ ᱵᱟᱯᱮ ᱵᱟᱲᱟᱭᱟ? ᱵᱟᱝᱜᱮ᱾ ᱚᱱᱠᱟ ᱪᱮᱫ ᱠᱚᱯᱮ ᱪᱮᱠᱟ ᱵᱟᱲᱟᱭᱟ? ᱯᱟᱲᱦᱟᱜ ᱠᱟᱱᱟ ᱯᱮ ᱥᱮ ᱪᱮᱫ ᱠᱚᱯᱮ ᱪᱮᱠᱟ? ᱦᱳᱭ, ᱯᱟᱲᱦᱟᱜ ᱠᱟᱱᱟᱞᱮ, ᱱᱤᱭᱟᱹ ᱫᱷᱟᱣ ᱮᱢ ᱟᱠᱟᱫ ᱞᱮ ᱵᱳᱨᱰ᱾ ᱵᱳᱨᱰ? ᱦᱳᱭ᱾ ᱟᱪᱪᱷᱟ, ᱡᱟᱦᱳ ᱱᱟᱯᱟᱭ ᱜᱮ ᱱᱟᱜ ᱯᱮ ᱚᱞ ᱠᱟᱜ ᱠᱷᱟᱱ ᱢᱟ ᱱᱤᱦᱟᱹᱛ ᱯᱮ ᱟᱨ ᱱᱟᱯᱟᱭ ᱨᱮᱡᱟᱞᱴ ᱯᱮ ᱧᱟᱢᱟ᱾ ᱦᱳᱭ, ᱧᱟᱢ᱾ ᱟᱨ ᱚᱱᱠᱟ ᱪᱮᱫ ᱠᱚᱯᱮ ᱵᱟᱲᱟᱭᱟ ᱟᱵᱚᱣᱟᱜ ᱤᱭᱟᱹ ᱠᱚ, ᱥᱟᱹᱜᱟᱹᱭ ᱠᱚ, ᱯᱮᱲᱟ ᱵᱮᱵᱚᱦᱟᱨ ᱠᱚ, ᱚᱱᱠᱟᱱᱟᱜ ᱠᱚ? ᱦᱳᱭ, ᱤᱱᱠᱟᱹ ᱫᱚ ᱵᱟᱞᱮ ᱵᱟᱲᱟᱭᱟ ᱵᱟᱰᱟᱭ ᱫᱚ᱾ ᱵᱟᱯᱮ ᱵᱟᱲᱟᱭᱟ? ᱦᱳᱭ᱾ ᱟᱪᱪᱷᱟ, ᱟᱵᱚᱣᱟᱜ ᱢᱤᱫᱴᱮᱱ ᱚᱞ ᱯᱟᱲᱦᱟᱣ ᱢᱮᱱᱟᱜ ᱟᱠᱟᱫ, ᱚᱱᱟ ᱵᱤᱱ ᱵᱟᱲᱟᱭ ᱟᱠᱟᱫ ᱪᱚᱝ, ᱚᱞᱪᱤᱠᱤ? ᱵᱟᱝᱜᱮ᱾ ᱵᱟᱝᱜᱮ? ᱟᱢ ᱫᱚ? ᱵᱟᱝᱟ, ᱤᱧ ᱦᱚᱸ ᱵᱟᱹᱧ ᱵᱟᱲᱟᱭᱟ᱾ ᱵᱟᱢ ᱵᱟᱲᱟᱭᱟ? ᱟᱢ? ᱟᱞᱮ ᱦᱚᱸ ᱵᱟᱞᱮ ᱵᱟᱲᱟᱭᱟ᱾ ᱚᱱᱟ ᱪᱮᱫ ᱫᱚᱨᱠᱟᱨ ᱪᱮ ᱚᱱᱟ? ᱪᱮᱫ ᱫᱚᱨᱠᱟᱨ ᱪᱮ ᱚᱱᱟ ᱫᱚ? ᱥᱚᱢᱚᱭ ᱠᱚ ᱧᱟᱢ ᱠᱟᱛᱮ ᱚᱱᱟ ᱫᱚ ᱱᱤᱦᱟᱹᱛ ᱪᱮᱫ ᱫᱚᱨᱠᱟᱨ ᱪᱮ ᱚᱱᱟ? ᱦᱳᱭ, ᱪᱮᱫ ᱫᱚᱨᱠᱟᱨ? ᱪᱮᱫ ᱫᱚᱨᱠᱟᱨ ᱪᱮ? ᱛᱚ ᱴᱷᱤᱠ ᱟᱪᱷᱮ, ᱫᱚ ᱵᱟᱝ ᱠᱟᱱᱟ, ᱱᱤᱭᱟᱹ ᱫᱚ ᱵᱳᱨᱰ ᱵᱤᱱ ᱮᱢ ᱟᱠᱟᱫᱟ ᱪᱮ? ᱦᱳᱭ᱾ ᱛᱚ ᱥᱚᱢᱚᱭ ᱠᱚ ᱧᱟᱢ ᱠᱟᱛᱮ ᱫᱚ ᱚᱱᱟ ᱫᱚ ᱱᱤᱦᱟᱹᱛᱤ ᱪᱮᱫᱚᱜ᱾ ᱚᱞᱪᱤᱠᱤ ᱵᱚ ᱪᱮᱫ ᱞᱮᱱᱠᱷᱟᱱ ᱟᱹᱰᱤ ᱞᱮᱠᱟᱱᱟᱜ ᱡᱤᱱᱤᱥ ᱵᱚ ᱪᱮᱫ ᱫᱟᱲᱮᱭᱟᱜᱼᱟ, ᱡᱟᱦᱟᱸ ᱞᱮᱠᱟ ᱟᱵᱚ ᱫᱷᱟᱹᱨᱛᱤ ᱫᱩᱱᱤᱭᱟᱹ ᱪᱮᱫ ᱞᱮᱠᱟ ᱥᱤᱨᱡᱚᱱ ᱞᱮᱱᱟ ᱟᱨ ᱵᱟᱝ ᱥᱤᱨᱡᱚᱱ ᱟᱠᱟᱱᱟᱭ ᱥᱮ, ᱟᱨ ᱜᱤᱫᱽᱨᱟᱹ ᱡᱟᱱᱟᱢ ᱠᱷᱚᱱ ᱤᱫᱤ ᱠᱟᱛᱮ ᱜᱩᱡᱩᱜ ᱫᱷᱟᱹᱵᱤᱡ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱟᱹᱢᱤ ᱦᱚᱨᱟ ᱞᱮᱠᱟᱱᱟᱜ ᱠᱚ, ᱡᱚᱛᱚ ᱞᱮᱠᱟᱱᱟᱜ ᱵᱚ ᱵᱟᱲᱟᱭ ᱫᱟᱲᱮᱭᱟᱜᱼᱟ᱾ ᱚᱱᱟ ᱫᱚ ᱱᱤᱦᱟᱹᱛ ᱪᱮᱫᱚᱜ ᱵᱤᱱ ᱜᱮ, ᱦᱳᱭ ᱥᱮ? ᱦᱳᱭ᱾ ᱟᱹᱰᱤ ᱱᱟᱯᱟᱭ ᱜᱮ ᱱᱟᱜ ᱟᱵᱚᱱ ᱱᱩᱠᱩ ᱡᱟᱦᱟᱸ ᱥᱮ ᱦᱟᱸᱰᱮ ᱱᱟᱰᱮ ᱨᱮᱱᱟᱜ ᱢᱮᱱᱟᱜ ᱟᱠᱟᱫ ᱠᱚᱣᱟ, ᱱᱚᱜᱼᱚ ᱱᱩᱠᱩ ᱜᱤᱫᱽᱨᱟᱹ ᱞᱮᱠᱟ ᱫᱷᱟᱨᱟ ᱜᱮ ᱱᱟᱜ ᱛᱟᱵᱚᱱ ᱰᱟᱦᱟᱨ ᱨᱮᱱᱟᱜ ᱠᱚ ᱮᱱᱮᱡ ᱠᱮᱫ, ᱟᱹᱰᱤ ᱨᱟᱹᱥᱠᱟᱹ ᱜᱮ᱾ ᱟᱵᱚ ᱯᱟᱦᱴᱟ ᱥᱮᱫ ᱠᱷᱚᱱ ᱠᱞᱟᱵᱽ ᱟᱨ ᱱᱚᱣᱟ ᱠᱞᱟᱵᱽ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱛᱚ ᱴᱷᱤᱠ ᱜᱮᱭᱟ ᱛᱟᱵᱚᱱ, ᱚᱱᱠᱟ ᱜᱮ ᱱᱟᱦᱟᱜ ᱟᱨᱦᱚᱸ ᱱᱚᱛᱮ ᱨᱮ ᱱᱩᱠᱩ ᱯᱮᱲᱟ ᱦᱚᱲ ᱠᱚ ᱢᱮᱱᱟᱜ ᱠᱚᱣᱟ᱾ ᱟᱹᱰᱤ ᱟᱹᱰᱤ ᱥᱟᱨᱦᱟᱣ᱾ ᱩᱱᱠᱩ ᱥᱟᱶ ᱱᱟᱦᱟᱜ ᱵᱚ ᱜᱟᱯᱟᱞ ᱢᱟᱨᱟᱣ ᱧᱚᱜᱚᱜᱼᱟ ᱥᱮ ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱥᱩᱲᱤ ᱫᱩᱢᱦᱟ᱾ ᱚᱱᱟ ᱫᱚ ᱚᱠᱟ ᱥᱮᱫ? ᱠᱩᱥᱢᱤ᱾ ᱠᱩᱥᱢᱤ ᱵᱞᱚᱠ? ᱦᱳᱭ᱾ ᱥᱮᱨᱮᱧ ᱛᱟᱞᱟᱨᱮ ᱟᱹᱵᱤᱱ ᱫᱚ? ᱛᱮᱥᱟᱨ ᱥᱤᱨᱯᱟᱹ ᱞᱟᱹᱜᱤᱫ ᱠᱤᱱ ᱧᱟᱢ ᱟᱠᱟᱫ᱾ ᱦᱮᱸ? ᱵᱷᱚᱨᱚᱱᱰᱤᱭᱟ ᱵᱤᱡᱮᱛᱟᱲᱟ ᱵᱞᱚᱠ᱾ ᱠᱮᱥᱚᱨ ᱜᱟᱹᱰᱤᱭᱟᱹ᱾ ᱟᱨ ᱱᱚᱜᱼᱚ ᱱᱚᱝᱠᱟ ᱱᱚᱰᱮ ᱱᱚᱣᱟ ᱵᱟᱦᱟ ᱫᱚᱥᱚᱱ ᱩᱯᱚᱞᱚᱠᱠᱷᱮ ᱱᱚᱰᱮ ᱫᱚ ᱪᱮᱫ ᱮᱱᱮᱡ ᱛᱟᱦᱮᱸ ᱞᱮᱱᱟ? ᱰᱟᱦᱟᱨ ᱮᱱᱮᱡ᱾ ᱰᱟᱦᱟᱨ ᱮᱱᱮᱡ? ᱦᱳᱭ᱾ ᱟᱪᱪᱷᱟ, ᱛᱚ ᱜᱚᱴᱟ ᱧᱤᱫᱟᱹ ᱞᱮᱠᱟ ᱫᱷᱟᱨᱟ ᱜᱮᱯᱮ ᱮᱱᱮᱡ ᱠᱮᱜᱼᱟ ᱪᱮ ᱚᱠᱟ ᱞᱮᱠᱟ? ᱦᱳᱭ᱾ ᱟᱨ ᱪᱮᱫ ᱞᱮᱠᱟ ᱞᱟᱸᱜᱟ ᱠᱚ ᱵᱟᱭ ᱵᱩᱡᱷᱟᱹᱣ ᱞᱮᱱᱟ? ᱞᱟᱸᱜᱟ ᱫᱚ ᱵᱩᱡᱷᱟᱹᱜ ᱠᱟᱱ ᱜᱮᱭᱟ᱾ ᱵᱩᱡᱷᱟᱹᱜ ᱠᱟᱱ ᱜᱮᱭᱟ ᱥᱮ? ᱚᱱᱠᱟ ᱨᱟᱹᱥᱠᱟᱹ ᱠᱚ? ᱨᱟᱹᱥᱠᱟᱹ ᱵᱩᱡᱷᱟᱹᱜ ᱠᱟᱱ ᱜᱮᱭᱟ᱾ ᱨᱟᱹᱥᱠᱟᱹ ᱵᱩᱡᱷᱟᱹᱜ ᱠᱟᱱ ᱜᱮᱭᱟ ᱪᱮ? ᱦᱳᱭ᱾ ᱟᱪᱪᱷᱟ, ᱛᱚ ᱚᱠᱟ ᱞᱮᱠᱟ ᱱᱚᱰᱮ ᱫᱚ ᱟᱹᱵᱤᱱ ᱫᱚ ᱱᱟᱦᱟᱜ ᱯᱮᱲᱟ ᱫᱚ? ᱱᱚᱰᱮ ᱫᱚ ᱟᱭᱳᱣᱟᱜ ᱢᱟᱢᱚ ᱚᱲᱟᱜ᱾ ᱟᱭᱳᱣᱟᱜ ᱢᱟᱢᱚ ᱚᱲᱟᱜ? ᱦᱳᱭ᱾ ᱟᱪᱪᱷᱟ, ᱡᱟᱦᱳ, ᱱᱚᱜᱼᱚ ᱱᱚᱝᱠᱟ ᱟᱭᱳᱣᱟᱜ ᱢᱟᱢᱚ ᱚᱲᱟᱜ ᱱᱚᱰᱮ ᱱᱟᱦᱟᱜ ᱵᱤᱱ ᱦᱮᱡ ᱟᱠᱟᱱᱟ ᱱᱚᱣᱟ ᱫᱚᱥᱚᱱ ᱡᱤᱞ ᱡᱚᱢ, ᱦᱮᱸ ᱥᱮ? ᱛᱚ ᱪᱮᱫ ᱞᱮᱠᱟ ᱡᱚᱢ ᱧᱩ ᱠᱚ, ᱡᱤᱞ ᱠᱚ ᱪᱮᱫ ᱞᱮᱠᱟ ᱠᱚ ᱮᱢᱟᱫ ᱵᱚᱱᱟ? ᱟᱹᱰᱤ ᱱᱟᱯᱟᱭ ᱜᱮ᱾ ᱟᱹᱰᱤ ᱱᱟᱯᱟᱭ ᱜᱮ ᱥᱮ? ᱟᱪᱪᱷᱟ, ᱟᱨ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱦᱟᱜ ᱮᱱᱮᱡ ᱥᱮᱨᱮᱧ ᱠᱮᱜᱼᱟ ᱯᱮ ᱥᱮ? ᱛᱚ ᱜᱚᱴᱟ ᱧᱤᱫᱟᱹ ᱞᱮᱠᱟ ᱫᱷᱟᱨᱟ ᱜᱮᱵᱤᱱ ᱮᱱᱮᱡ ᱠᱮᱜᱼᱟ ᱥᱮ? ᱦᱳᱭ, ᱜᱚᱴᱟ ᱧᱤᱫᱟᱹ ᱜᱮ᱾ ᱟᱪᱪᱷᱟ, ᱪᱮᱫ ᱠᱚ ᱱᱟᱦᱟᱜ ᱵᱤᱱ ᱪᱮᱠᱟᱭᱮᱜᱼᱟ ᱟᱹᱵᱤᱱ ᱫᱚ? ᱯᱟᱲᱦᱟᱜ ᱠᱟᱱᱟᱞᱤᱧ ᱰᱤᱯᱞᱳᱢᱟ ᱛᱷᱟᱨᱰ ᱤᱭᱟᱨ᱾ ᱟᱪᱪᱷᱟ, ᱟᱹᱰᱤ ᱱᱟᱯᱟᱭ ᱜᱮ᱾ ᱫᱚᱨᱠᱟᱨ ᱠᱟᱱ ᱜᱮᱭᱟ, ᱡᱟᱹᱨᱩᱨᱤ ᱠᱟᱱ ᱜᱮᱭᱟ, ᱦᱮᱸ ᱥᱮ? ᱛᱚ ᱟᱵᱟᱨ ᱢᱤᱫᱴᱟᱝ ᱚᱞ ᱯᱟᱲᱦᱟᱣ ᱢᱮᱱᱟᱜ ᱟᱠᱟᱫ, ᱚᱞ ᱪᱤᱠᱤ ᱚᱱᱟ ᱵᱤᱱ ᱵᱟᱰᱟᱭ ᱟᱠᱟᱫ ᱪᱮ ᱵᱟᱝ? ᱦᱳᱭ, ᱵᱟᱰᱟᱭ ᱠᱟᱜ ᱞᱤᱧ᱾ ᱱᱚᱣᱟ ᱥᱤᱨᱯᱟᱹ ᱫᱚᱵᱤᱱ ᱪᱟᱞᱟᱭᱟ ᱟᱹᱛᱩ ᱨᱮᱱ ᱯᱩᱨᱩᱫᱷᱩᱞ ᱜᱚᱢᱠᱮ᱾ ᱱᱚᱝᱠᱟ ᱵᱤᱱ ᱪᱮᱫ ᱟᱠᱟᱱᱟ ᱪᱮ ᱚᱠᱟ ᱥᱠᱩᱞ ᱟᱥᱲᱟ ᱠᱚᱨᱮ ᱵᱤᱱ ᱮᱰᱢᱤᱥᱚᱱ ᱟᱠᱟᱱᱟ? ᱪᱮᱫ ᱟᱠᱟᱫ ᱞᱤᱧ᱾ ᱦᱳᱭ ᱛᱚ ᱵᱟᱝᱟ, ᱱᱚᱝᱠᱟ ᱵᱤᱱ ᱪᱮᱫ ᱟᱠᱟᱱᱟ ᱪᱮ ᱚᱠᱟ ᱟᱥᱲᱟ ᱠᱚᱨᱮ? ᱟᱥᱲᱟ ᱨᱮ᱾ ᱟᱥᱲᱟ ᱨᱮ? ᱦᱳᱭ᱾ ᱮᱱᱠᱷᱟᱱ ᱛᱤᱱᱟᱹᱜ ᱫᱷᱟᱹᱵᱤᱡ ᱱᱟᱜ ᱚᱱᱠᱟ ᱫᱚ ᱱᱟᱜ ᱵᱤᱱ ᱯᱟᱲᱦᱟᱣ ᱜᱚᱫ ᱟᱠᱟᱱᱟ? 3, 4 ᱦᱟᱹᱵᱤᱡ ᱜᱮ, ᱛᱟᱨ ᱫᱚ ᱵᱟᱹᱞᱤᱧ ᱯᱟᱲᱦᱟᱣ ᱴᱷᱤᱠ ᱞᱮᱱᱟ᱾ ᱟᱪᱪᱷᱟ, ᱟᱹᱰᱤ ᱱᱟᱯᱟᱭ ᱜᱮ ᱛᱟᱵᱚᱱ ᱚᱱᱠᱟ ᱚᱞᱪᱤᱠᱤ ᱱᱟᱜ ᱠᱤᱱ ᱵᱟᱲᱟᱭ ᱧᱚᱜ ᱟᱠᱟᱫ ᱜᱮᱭᱟ, ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ, ᱦᱮᱸ ᱥᱮ? ᱦᱳᱭ᱾ ᱟᱨ ᱚᱱᱠᱟ ᱟᱵᱚᱣᱟᱜ ᱠᱟᱹᱢᱤ ᱦᱚᱨᱟ ᱠᱚ ᱚᱱᱠᱟᱱᱟᱜ ᱵᱤᱱ ᱵᱟᱲᱟᱭ ᱟᱠᱟᱫ ᱡᱮ ᱯᱮᱲᱟ ᱵᱮᱵᱚᱦᱟᱨ ᱠᱚ, ᱥᱟᱹᱜᱟᱹᱭ ᱠᱚ? ᱦᱳᱭ, ᱠᱚᱢ ᱥᱚᱢ ᱵᱟᱲᱟᱭ ᱜᱮᱭᱟᱞᱤᱧ ᱩᱱᱟᱹᱜ ᱵᱟᱲᱟᱭ ᱟᱠᱟᱫ ᱜᱮᱭᱟ ᱥᱮ ᱵᱤᱱ? ᱦᱳᱭ᱾ ᱛᱚ ᱢᱤᱫᱴᱟᱝ ᱠᱩᱠᱞᱤ ᱱᱟᱜ ᱞᱤᱧ ᱫᱚᱦᱚ ᱧᱚᱜᱟ, ᱠᱟᱹᱴᱤᱡ ᱩᱭᱦᱟᱹᱨ ᱧᱚᱜ ᱠᱟᱛᱮ ᱞᱟᱹᱭ ᱵᱤᱱ, ᱦᱮᱸ ᱥᱮ? ᱡᱷᱤ ᱦᱚᱯᱚᱱ ᱟᱡ ᱫᱟᱹᱭ ᱪᱤᱞᱤ ᱟᱭᱟ ᱵᱤᱱ? ᱡᱷᱤ ᱦᱚᱯᱚᱱ ᱟᱡ ᱫᱟᱹᱭ? ᱦᱳᱭ᱾ ᱡᱷᱤ ᱦᱚᱯᱚᱱ᱾ ᱢᱟᱥᱮ ᱩᱭᱦᱟᱹᱨ ᱧᱚᱜ ᱠᱟᱛᱮ ᱞᱟᱹᱭ ᱵᱤᱱ, ᱡᱷᱤ ᱦᱚᱯᱚᱱ ᱟᱡ ᱫᱟᱹᱭ᱾ ᱪᱮᱦᱨᱟ ᱞᱩᱠ ᱨᱮ ᱡᱚᱛᱚ ᱠᱷᱚᱱᱟᱜ ᱢᱩᱪᱟᱹᱫ 26 ᱥᱤᱨᱤᱭᱟᱞ ᱯᱨᱟᱭᱤᱡᱽ ᱠᱤᱱ ᱧᱟᱢ ᱟᱠᱟᱫ, ᱴᱳᱠᱮᱱ ᱱᱚᱢᱵᱚᱨ 144᱾ ᱵᱟᱹᱵᱤᱱ ᱩᱭᱦᱟᱹᱨ ᱠᱮᱫ ᱠᱟᱱᱟ? ᱠᱚᱢᱤᱴᱤᱭᱟᱜ ᱡᱷᱤ ᱦᱚᱯᱚᱱ ᱪᱤᱞᱤ ᱟᱭᱟ ᱵᱤᱱ? ᱵᱟᱹᱞᱤᱧ ᱵᱟᱲᱟᱭᱟ᱾ ᱦᱳᱭ, ᱦᱳᱭ, ᱦᱳᱭ᱾ ᱫᱟᱫᱟ ᱵᱟᱠᱷᱟᱱ ᱠᱟᱠᱩ᱾ ᱦᱳᱭ᱾ ᱟᱡ ᱫᱟᱹᱭ ᱠᱷᱟᱱ ᱪᱤᱞᱤ ᱦᱩᱭᱩᱜᱼᱟ? ᱟᱹᱠᱤᱱ ᱢᱟᱠᱤᱱ ᱵᱚᱭᱦᱟᱜ ᱜᱮᱭᱟ ᱥᱮ? ᱫᱟᱹᱭ᱾ ᱱᱤᱦᱟᱹᱛᱤ ᱫᱟᱹᱭ ᱵᱟᱝᱠᱷᱟᱱ ᱵᱤᱴᱤ ᱠᱤᱱ ᱦᱩᱭᱩᱜᱼᱟ ᱥᱮ? ᱦᱳᱭ, ᱚᱱᱟ ᱫᱚ ᱚᱱᱮ ᱚᱱᱠᱟᱱᱟᱜ ᱥᱟᱹᱜᱟᱹᱭ ᱠᱚᱫᱚ, ᱤᱭᱟᱹ ᱠᱚᱫᱚ ᱱᱟᱜ ᱯᱟᱱᱛᱮ ᱵᱤᱱ, ᱦᱮᱸ ᱥᱮ? ᱦᱳᱭ, ᱦᱳᱭ᱾ ᱟᱨ ᱜᱚᱲᱚᱢ ᱦᱟᱲᱟᱢ ᱦᱚᱯᱚᱱ ᱟᱡ ᱵᱟᱵᱟ᱾ ᱜᱚᱲᱚᱢ ᱦᱟᱲᱟᱢ? ᱜᱚᱲᱚᱢ ᱦᱟᱲᱟᱢ ᱦᱚᱯᱚᱱ ᱟᱡ ᱵᱟᱵᱟ᱾ ᱜᱚᱲᱚᱢ ᱦᱟᱲᱟᱢ ᱦᱚᱯᱚᱱ ᱟᱡ ᱵᱟᱵᱟ᱾ ᱵᱟᱹᱵᱤᱱ ᱞᱟᱹᱭ ᱠᱟᱱᱟ? ᱢᱟᱱᱮ ᱜᱚᱲᱚᱢ ᱦᱟᱲᱟᱢ, ᱩᱱᱤ ᱦᱚᱯᱚᱱ ᱪᱤᱞᱤ ᱟᱭ ᱛᱮᱵᱤᱱ? ᱠᱟᱠᱟ᱾ ᱦᱮᱸᱥᱮ? ᱦᱚᱸ, ᱦᱚᱸ, ᱠᱟᱠᱟ᱾ ᱟᱨ ᱩᱱᱤ ᱟᱡ ᱵᱟᱵᱟ ᱪᱤᱞᱤ ᱟᱭ ᱵᱤᱱ? ᱜᱚᱲᱚᱢ ᱦᱟᱲᱟᱢ ᱜᱮ ᱥᱮ? ᱜᱚᱲᱚᱢ ᱦᱟᱲᱟᱢ ᱜᱮ᱾ ᱦᱳᱭ, ᱦᱳᱭ, ᱢᱟᱱᱮ ᱚᱱᱟ ᱫᱚ ᱱᱟᱜ ᱚᱱᱠᱟ ᱜᱮ ᱱᱟᱜ ᱠᱩᱭᱥᱪᱮᱱ ᱱᱟᱜ ᱞᱤᱧ ᱤᱭᱟᱹ ᱧᱚᱜ ᱠᱟᱜᱼᱟ, ᱦᱮᱸ ᱥᱮ? ᱦᱳᱭ᱾ ᱦᱳᱭ᱾ ᱴᱷᱤᱠ ᱜᱮᱭᱟ, ᱛᱟᱵᱚᱱ ᱱᱚᱜᱼᱚᱭ ᱱᱚᱝᱠᱟ ᱡᱟᱦᱟᱸ ᱪᱮ ᱞᱟᱹᱭ ᱵᱟᱲᱟ ᱧᱚᱜ ᱠᱮᱜᱼᱟ ᱠᱤᱱ ᱢᱤᱫ ᱵᱟᱨ ᱯᱮ ᱯᱚᱫ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱟᱨ ᱟᱹᱰᱤ ᱱᱟᱯᱟᱭ ᱜᱮ ᱱᱟᱜ ᱯᱮ ᱮᱱᱮᱡ ᱠᱮᱜᱼᱟ, ᱛᱚ ᱚᱠᱟ ᱞᱮᱠᱟ ᱥᱤᱨᱯᱟᱹ ᱠᱚ ᱧᱟᱢ ᱞᱮᱠᱟ ᱵᱩᱡᱷᱟᱹᱜ ᱠᱟᱱᱟ ᱥᱮ ᱵᱟᱝ? ᱵᱩᱡᱷᱟᱹᱜ ᱠᱟᱱᱟ᱾ ᱵᱩᱡᱷᱟᱹᱜ ᱠᱟᱱ ᱜᱮᱭᱟ ᱥᱮ? ᱦᱳᱭ, ᱦᱳᱭ᱾ ᱛᱚ ᱴᱷᱤᱠ ᱜᱮᱭᱟ, ᱟᱵᱚ ᱯᱟᱦᱴᱟ ᱥᱮᱫ ᱠᱷᱚᱱ ᱟᱨ ᱠᱚᱞᱚᱵ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮ ᱢᱟ ᱡᱚᱦᱟᱨ ᱜᱮ᱾ ᱡᱚᱦᱟᱨ ᱜᱮ᱾ ᱟᱫᱚ ᱱᱟᱦᱟᱜ ᱛᱟᱵᱚᱱ ᱱᱟᱯᱟᱭ ᱞᱳᱠ ᱨᱮᱱᱟᱜ ᱥᱤᱨᱯᱟᱹ᱾ ᱤᱧᱟᱹᱜ ᱧᱩᱛᱩᱢ ᱫᱚ ᱫᱟᱱᱥᱤ ᱦᱮᱢᱵᱨᱚᱢ, ᱟᱹᱛᱩ ᱛᱟᱞᱮ ᱫᱚ ᱱᱚᱨᱮᱱᱫᱨᱚ ᱯᱩᱨ᱾ ᱟᱹᱛᱩ ᱫᱚ ᱛᱟᱞᱮ ᱛᱟᱞᱥᱟ, ᱧᱩᱛᱩᱢ ᱫᱚ ᱛᱟᱞᱮ ᱨᱟᱱᱤ ᱴᱩᱰᱩ᱾ ᱧᱩᱛᱩᱢ ᱫᱚ ᱦᱩᱭᱩᱜ ᱠᱟᱱᱟ ᱡᱟᱴᱟ ᱯᱟᱹᱲᱤ ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱯᱩᱡᱟ ᱢᱩᱨᱢᱩ᱾ ᱟᱞᱮ ᱟᱹᱛᱩ ᱫᱚ ᱦᱩᱭᱩᱜ ᱠᱟᱱᱟ ᱦᱟᱨᱟ᱾ ᱧᱩᱛᱩᱢ ᱫᱚ ᱯᱩᱨᱱᱤᱢᱟ ᱦᱮᱢᱵᱨᱚᱢ ᱟᱨ ᱟᱹᱛᱩ ᱫᱚ ᱥᱟᱨᱡᱚᱢ᱾ ᱧᱩᱛᱩᱢ ᱫᱚ ᱦᱩᱭᱩᱜ ᱠᱟᱱᱟ ᱞᱟᱞᱟᱥᱟ ᱟᱨ ᱧᱩᱛᱩᱢ ᱫᱚ ᱦᱩᱭᱩᱜ ᱠᱟᱱᱟ ᱥᱚᱢᱤᱛᱟ ᱢᱟᱨᱰᱤ᱾ ᱤᱧᱟᱹᱜ ᱧᱩᱛᱩᱢ ᱫᱚ ᱥᱟᱨᱚᱫᱤ ᱢᱩᱨᱢᱩ, ᱟᱹᱛᱩ ᱛᱟᱞᱮ ᱫᱚ ᱠᱟᱹᱞᱯᱩᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱨᱤᱭᱚᱝᱠᱟ ᱴᱩᱰᱩ ᱟᱨ ᱟᱹᱛᱩ ᱫᱚ ᱠᱩᱥᱩᱢᱩᱱᱤ᱾ ᱟᱨ ᱱᱚᱣᱟ ᱫᱚ ᱱᱟᱦᱟᱜ ᱛᱟᱵᱚᱱ 4 ᱱᱚᱢᱵᱚᱨ ᱯᱨᱟᱭᱤᱡᱽ ᱠᱟᱱᱟ᱾ 4 ᱱᱚᱢᱵᱚᱨ ᱥᱤᱨᱯᱟᱹ, ᱯᱩᱱᱟᱜ ᱥᱤᱨᱯᱟᱹ ᱠᱟᱱᱟ ᱛᱟᱵᱚᱱ᱾ ᱨᱟᱹᱥᱤᱱ ᱴᱮᱵᱩᱞ ᱨᱮᱱᱟᱜ ᱠᱚ ᱮᱢ ᱪᱟᱞᱟᱜ ᱠᱟᱱᱟ ᱱᱟᱯᱟᱭ ᱞᱳᱠ ᱨᱮᱱᱟᱜ᱾ ᱴᱳᱠᱮᱱ ᱱᱚᱢᱵᱚᱨ ᱛᱟᱵᱚᱱ ᱦᱩᱭᱩᱜ ᱠᱟᱱᱟ 134᱾ ᱱᱚᱣᱟ ᱥᱤᱨᱯᱟᱹ ᱫᱚ ᱪᱟᱞᱮᱱᱟ ᱜᱩᱱᱟᱫᱷᱚᱨ ᱵᱟᱥᱠᱮ᱾ ᱟᱹᱛᱩ ᱧᱩᱛᱩᱢ ᱫᱚ ᱠᱩᱥᱩᱢᱵᱩᱲᱤ, ᱧᱩᱛᱩᱢ ᱫᱚ ᱞᱚᱠᱷᱢᱤ ᱨᱮᱠᱷᱟ ᱴᱩᱰᱩ᱾ ᱱᱚᱣᱟ ᱫᱚ ᱦᱟᱸᱜ ᱛᱟᱵᱚᱱ 3 ᱱᱚᱢᱵᱚᱨ ᱯᱨᱟᱭᱤᱡᱽ ᱠᱟᱱᱟ, ᱱᱟᱯᱟᱭ ᱞᱳᱠ ᱨᱮᱱᱟᱜ ᱛᱟᱵᱚᱱ ᱛᱮᱥᱟᱨ ᱥᱤᱨᱯᱟᱹ᱾ ᱱᱩᱠᱤᱱ ᱵᱤᱴᱤ ᱛᱟᱹᱠᱤᱱ ᱦᱟᱸᱜ ᱛᱟᱵᱚᱱ ᱠᱚ ᱮᱢ ᱪᱟᱞᱟᱜ ᱠᱟᱱᱟ, ᱱᱟᱯᱟᱭ ᱞᱳᱠ ᱮ ᱤᱫᱤ ᱛᱟᱵᱚᱱ᱾ ᱨᱟᱹᱥᱤᱱ ᱴᱮᱵᱩᱞ ᱦᱟᱸᱜ ᱛᱟᱵᱚᱱ ᱟᱯᱮ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ᱾ ᱱᱟᱯᱟᱭ ᱞᱳᱠ ᱨᱮᱱᱟᱜ ᱱᱚᱣᱟ ᱫᱚ ᱫᱚᱥᱟᱨ ᱥᱤᱨᱯᱟᱹ, ᱥᱮᱠᱮᱱᱰ ᱯᱨᱟᱭᱤᱡᱽ ᱛᱟᱵᱚᱱ, ᱚᱱᱟ ᱰᱨᱮᱥᱤᱝ ᱴᱮᱵᱩᱞ ᱡᱚᱢ ᱪᱟᱞᱟᱜ ᱠᱟᱱᱟ ᱱᱩᱠᱤᱱ ᱯᱮᱲᱟ ᱦᱚᱲ᱾ ᱡᱚᱛᱚ ᱠᱷᱚᱱᱟᱜ ᱴᱚᱯ ᱥᱤᱨᱯᱟᱹ ᱞᱮᱠᱟ ᱠᱤᱱ ᱧᱟᱢ ᱟᱠᱟᱫᱟ᱾ ᱴᱚᱯ ᱥᱤᱨᱯᱟᱹ ᱠᱤᱱ ᱧᱟᱢ ᱟᱠᱟᱫᱟ, ᱴᱳᱠᱮᱱ ᱱᱚᱢᱵᱚᱨ 6, ᱰᱨᱮᱥᱤᱝ ᱴᱮᱵᱩᱞ᱾ ᱟᱨ ᱱᱚᱣᱟ ᱯᱨᱟᱭᱤᱡᱽ ᱠᱤᱱ ᱠᱟᱱᱟ ᱴᱚᱯ ᱥᱤᱨᱯᱟᱹ ᱠᱤᱱ ᱧᱟᱢ ᱟᱠᱟᱫᱟ 6, ᱴᱳᱠᱮᱱ ᱱᱚᱢᱵᱚᱨ, ᱰᱨᱮᱥᱤᱝ ᱴᱮᱵᱩᱞ᱾ ᱟᱹᱵᱤᱱᱟᱜ ᱧᱩᱛᱩᱢ ᱟᱨ ᱟᱹᱛᱩ ᱧᱩᱛᱩᱢ ᱵᱤᱱ ᱞᱟᱹᱭ ᱥᱚᱫᱚᱨ ᱵᱤᱱ᱾ ᱱᱚᱣᱟ ᱟᱹᱞᱤᱧᱟᱜ ᱧᱩᱛᱩᱢ ᱫᱚ ᱢᱟᱭᱱᱟ ᱢᱩᱨᱢᱩ ᱟᱨ ᱟᱹᱛᱩ ᱫᱚ ᱢᱟᱛᱠᱟᱜᱟᱲ᱾ ᱟᱹᱰᱤ ᱟᱹᱰᱤ ᱥᱟᱨᱦᱟᱣ᱾ ᱮᱛᱚᱦᱚᱵ ᱥᱤᱨᱯᱟᱹ ᱠᱤᱱ ᱧᱟᱢ ᱟᱠᱟᱫᱟ᱾ ᱱᱚᱣᱟ ᱫᱚ ᱱᱟᱦᱟᱜ ᱛᱟᱵᱚᱱ ᱱᱚᱣᱟ ᱱᱟᱯᱟᱭ ᱞᱩᱦᱩᱠ ᱨᱮᱱᱟᱜ ᱮᱛᱚᱦᱚᱵ ᱥᱤᱨᱯᱟᱹ, ᱢᱮᱱᱫᱚ ᱯᱷᱟᱥᱴ ᱯᱨᱟᱭᱤᱡᱽ ᱛᱟᱵᱚᱱ᱾ ᱱᱩᱠᱤᱱ ᱯᱮᱲᱟ ᱦᱚᱲ ᱱᱚᱣᱟ ᱰᱨᱮᱥᱤᱝ ᱴᱮᱵᱩᱞ ᱱᱟᱦᱟᱜ ᱠᱚ ᱮᱢ ᱪᱟᱞᱟᱫ ᱠᱤᱱᱟ᱾ ᱱᱤᱭᱟᱹ ᱛᱟᱭᱚᱢ ᱮᱱᱮᱡ ᱟᱭᱳ ᱯᱟᱦᱴᱟ ᱯᱨᱟᱭᱤᱡᱽ ᱠᱟᱛᱷᱟ᱾ 6 ᱥᱤᱨᱤᱭᱟᱞ ᱥᱤᱨᱯᱟᱹ ᱠᱤᱱ ᱧᱟᱢ ᱟᱠᱟᱫᱟ ᱨᱟᱢᱩ ᱵᱟᱥᱠᱮ, ᱟᱹᱛᱩ ᱥᱚᱱᱟᱯᱩᱥᱤ, ᱴᱳᱠᱮᱱ ᱱᱚᱢᱵᱚᱨ 159᱾ ᱟᱹᱞᱤᱧᱟᱜ ᱧᱩᱛᱩᱢ ᱫᱚ ᱨᱤᱭᱟ ᱢᱩᱨᱢᱩ ᱟᱨ ᱟᱹᱛᱩ ᱛᱟᱞᱟ ᱫᱚ ᱱᱚᱱᱫᱚᱯᱩᱨ᱾ ᱥᱤᱨᱤᱭᱟᱞ ᱥᱤᱨᱯᱟᱹ ᱠᱤᱱ ᱧᱟᱢ ᱟᱠᱟᱫᱟ ᱥᱚᱱᱟᱯᱩᱨ ᱮᱱᱮᱡ ᱟᱭᱳ᱾ ᱟᱨ ᱟᱞᱮ ᱫᱚ ᱠᱩᱥᱱᱤ᱾ ᱡᱚᱦᱟᱨ ᱢᱟᱨᱰᱤ, ᱟᱹᱛᱩ ᱧᱩᱛᱩᱢ ᱫᱚ ᱵᱚᱵᱤ, ᱟᱹᱛᱩ ᱫᱚ ᱢᱟᱱᱟᱜᱟᱲ᱾ ᱟᱹᱛᱩ ᱧᱩᱛᱩᱢ ᱫᱚ ᱵᱟᱝᱞᱟᱨᱟᱱᱤ ᱟᱨ ᱟᱹᱞᱤᱧᱟᱜ ᱧᱩᱛᱩᱢ ᱫᱚ ᱢᱚᱦᱮᱥ ᱥᱚᱨᱮᱱ᱾ ᱵᱚᱱ ᱱᱩᱠᱤᱱ ᱯᱮᱲᱟ ᱦᱚᱲ, ᱱᱩᱠᱤᱱ ᱫᱚ ᱮᱱᱮᱡ ᱟᱭᱳ ᱨᱮᱱᱟᱜ ᱛᱟᱵᱚᱱ ᱫᱚᱥᱟᱨ ᱥᱤᱨᱯᱟᱹ, ᱱᱚᱣᱟ ᱰᱨᱮᱥᱤᱝ ᱴᱮᱵᱩᱞ ᱨᱮᱱᱟᱜ ᱠᱚ ᱮᱢ ᱪᱟᱞᱟᱜ ᱠᱟᱱᱟ᱾ ᱟᱹᱛᱩ ᱛᱟᱹᱞᱤᱧ ᱫᱚ ᱢᱚᱦᱤᱯᱩᱨ ᱟᱨ ᱧᱩᱛᱩᱢ ᱛᱟᱹᱞᱤᱧ ᱫᱚ ᱰᱚᱢᱱᱤ ᱴᱩᱰᱩ᱾ ᱟᱹᱰᱤ ᱟᱹᱰᱤ ᱥᱟᱨᱦᱟᱣ᱾ ᱟᱨ ᱡᱟᱦᱟᱸ ᱱᱤᱛᱚᱜ ᱱᱟᱦᱟᱜ ᱠᱚ ᱮᱢ ᱪᱟᱞᱟᱜ ᱠᱟᱱᱟ ᱛᱟᱵᱚᱱ ᱱᱩᱠᱤᱱ ᱯᱮᱲᱟ ᱦᱚᱲ, ᱱᱩᱠᱤᱱ ᱫᱚ ᱮᱛᱚᱦᱚᱵ ᱥᱤᱨᱯᱟᱹ ᱯᱷᱟᱥᱴ ᱯᱨᱟᱭᱤᱡᱽ ᱱᱚᱣᱟ ᱮᱱᱮᱡ ᱟᱭᱳ ᱨᱮᱱᱟᱜ ᱛᱟᱵᱚᱱ ᱰᱨᱮᱥᱤᱝ ᱴᱮᱵᱩᱞ ᱨᱮᱱᱟᱜ ᱠᱚ ᱮᱢ ᱪᱟᱞᱟᱜ ᱠᱟᱱᱟ᱾ ᱩᱢᱮᱨ ᱢᱩᱨᱢᱩ ᱛᱟᱹᱠᱤᱱ᱾ ᱟᱹᱞᱤᱧᱟᱜ ᱧᱩᱛᱩᱢ ᱫᱚ ᱠᱟᱯᱤᱞᱟ ᱟᱹᱰᱤ ᱟᱹᱰᱤ᱾ ᱱᱩᱠᱩ ᱫᱚ ᱱᱟᱜ ᱛᱟᱵᱚᱱ ᱢᱤᱥ ᱦᱚᱞᱤᱰᱮ ᱱᱟᱜ ᱠᱚ ᱵᱟᱪᱷᱟᱣ ᱟᱠᱟᱫ ᱠᱤᱱᱟ ᱛᱟᱵᱚᱱ ᱡᱚᱛᱚ ᱠᱷᱚᱱ ᱪᱮᱦᱨᱟ ᱠᱩᱲᱤ ᱢᱤᱥ ᱦᱚᱞᱤᱰᱮ᱾ ᱥᱳᱱᱟᱯᱩᱨᱤ ᱛᱟᱵᱚᱱ ᱥᱤᱨᱯᱟᱹ ᱠᱚ᱾ ᱱᱟᱦᱟᱜ ᱛᱟᱵᱚᱱ ᱱᱤᱛᱚᱜ ᱱᱩᱠᱤᱱ ᱱᱟᱜ ᱠᱚ ᱮᱢ ᱪᱟᱞᱟᱜ ᱠᱟᱱᱟ ᱛᱟᱵᱚᱱ, ᱱᱩᱠᱤᱱ ᱫᱚ ᱢᱤᱥᱮᱥ ᱦᱚᱞᱤᱰᱮ ᱱᱟᱜ ᱛᱟᱵᱚᱱ ᱠᱚ ᱵᱟᱪᱷᱚᱱ ᱟᱠᱟᱫ ᱠᱤᱱᱟ᱾ ᱛᱟᱨᱯᱚᱨᱮ ᱥᱳᱱᱟᱯᱷᱩᱞᱤ ᱱᱟᱜ ᱠᱚ ᱮᱢ ᱪᱟᱞᱟᱜ ᱠᱟᱱᱟ᱾ ᱱᱤᱛᱚᱜ ᱡᱟᱦᱟᱸᱭ ᱯᱮ ᱧᱮᱞᱮ ᱠᱟᱱᱟ ᱛᱟᱵᱚᱱ, ᱱᱚᱛᱮ ᱨᱮᱱᱟᱜ ᱢᱮᱱᱟᱜ ᱟᱠᱟᱫᱮᱭᱟ ᱱᱩᱭ ᱵᱤᱴᱤ, ᱱᱩᱭ ᱵᱤᱴᱤ ᱯᱮ ᱧᱮᱞᱮ ᱠᱟᱱ ᱜᱮᱭᱟ ᱛᱟᱵᱚᱱ, ᱟᱹᱰᱤ ᱱᱟᱯᱟᱭ ᱜᱮ ᱱᱟᱜ ᱮ ᱥᱟᱡᱟᱣ ᱠᱟᱱᱟ, ᱜᱚᱴᱟ ᱧᱤᱫᱟᱹ ᱛᱟᱵᱚᱱ ᱰᱟᱦᱟᱨ ᱮ ᱮᱱᱮᱡ ᱠᱮᱜᱼᱟ᱾ ᱟᱨ ᱥᱤᱨᱯᱟᱹ ᱠᱚ ᱮᱢ ᱪᱟᱞᱟᱜ ᱫᱟ ᱛᱟᱵᱚᱱ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ ᱛᱟᱵᱚᱱ ᱰᱨᱮᱥᱤᱝ ᱴᱮᱵᱩᱞ᱾ ᱛᱚ ᱴᱷᱤᱠ ᱜᱮᱭᱟ, ᱜᱟᱯᱟᱞᱢᱟᱨᱟᱣ ᱧᱚᱜᱚᱜ ᱟᱵᱚ᱾ ᱛᱚ ᱵᱤᱴᱤ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱠᱩᱥᱩᱢᱵᱩᱱᱤ᱾ ᱧᱩᱛᱩᱢ ᱫᱚ ᱛᱟᱢ? ᱞᱚᱠᱷᱢᱤ ᱨᱮᱠᱷᱟ ᱴᱩᱰᱩ᱾ ᱟᱪᱪᱷᱟ, ᱛᱚ ᱛᱤᱱᱟᱹᱜ ᱨᱮ ᱯᱟᱲᱦᱟᱜ ᱠᱟᱱᱟ? 4 ᱠᱞᱟᱥ᱾ 4 ᱠᱞᱟᱥ᱾ ᱦᱳᱭ᱾ ᱚᱠᱟᱨᱮ? ᱟᱹᱛᱩ ᱨᱮᱜᱮ᱾ ᱟᱹᱛᱩ ᱨᱮᱜᱮ? ᱦᱳᱭ᱾ ᱟᱪᱪᱷᱟ, ᱟᱨ ᱱᱚᱣᱟ ᱯᱨᱟᱭᱤᱡᱽ ᱮᱢ ᱧᱟᱢ ᱟᱠᱟᱫᱟ, ᱟᱫᱚ ᱪᱮᱫ ᱨᱮᱱᱟᱜ ᱯᱨᱟᱭᱤᱡᱽ ᱠᱟᱱᱟ? ᱠᱚ ᱫᱚᱦᱚ ᱞᱮᱫᱼᱟ ᱛᱟᱦᱮᱸᱫ, ᱱᱚᱣᱟ ᱫᱚᱥᱚᱱ ᱩᱯᱚᱞᱚᱠᱠᱷᱚ ᱜᱮ᱾ ᱱᱟᱯᱟᱭ ᱞᱩᱠ ᱪᱮ ᱮᱱᱮᱡ ᱟᱹᱭᱩᱨ? ᱪᱮᱦᱨᱟ ᱵᱷᱤᱛ ᱯᱚᱛᱟᱣ᱾ ᱱᱟᱯᱟᱭ ᱞᱩᱠ ᱪᱮ? Second prize. ᱦᱳᱭ, ᱱᱟᱯᱟᱭ ᱞᱩᱠ ᱨᱮᱱᱟᱜ ᱯᱨᱟᱭᱤᱡᱽ ᱛᱟᱵᱚᱱ ᱠᱚ ᱮᱢ ᱟᱠᱟᱫᱟ᱾ ᱟᱯᱮ ᱯᱮ ᱧᱮᱞ ᱫᱟᱲᱮᱭᱟᱜ ᱠᱟᱱᱟ ᱱᱚᱜᱼᱚᱭ ᱱᱚᱣᱟ ᱰᱨᱮᱥᱤᱝ ᱴᱮᱵᱩᱞ ᱟᱹᱰᱤ ᱞᱟᱹᱴᱩ᱾ ᱛᱚ ᱱᱚᱰᱮ ᱫᱚ ᱚᱠᱟ ᱞᱮᱠᱟ ᱯᱮᱲᱟ ᱫᱚ ᱟᱯᱮ ᱫᱚ? ᱱᱚᱰᱮ ᱤᱧ ᱫᱤᱫᱤ ᱡᱟᱶᱟᱭ ᱟᱠᱟᱱᱟ᱾ ᱟᱢ ᱫᱤᱫᱤ? ᱦᱳᱭ᱾ ᱦᱚᱸ᱾ ᱟᱡ ᱫᱤᱫᱤ ᱛᱟᱵᱚᱱᱮ ᱡᱟᱶᱟᱭ ᱟᱠᱟᱱᱟ ᱱᱚᱰᱮ ᱱᱚᱣᱟ ᱦᱚᱞᱤᱰᱮ ᱨᱮ? ᱦᱳᱭ᱾ ᱟᱪᱪᱷᱟ, ᱛᱚ ᱜᱚᱴᱟ ᱧᱤᱫᱟᱹᱢ ᱮᱱᱮᱡ ᱠᱮᱜᱼᱟ? ᱵᱟᱢ ᱞᱟᱸᱜᱟ ᱞᱮᱱᱟ? ᱵᱟᱝ ᱜᱮ? ᱦᱚᱸ, ᱪᱮᱫ ᱞᱮᱠᱟ ᱨᱟᱹᱥᱠᱟᱹᱢ ᱵᱩᱡᱷᱟᱹᱣᱮᱫᱼᱟ? ᱨᱟᱹᱥᱠᱟᱹ ᱜᱮ᱾ ᱨᱟᱹᱥᱠᱟᱹ ᱜᱮ? ᱟᱪᱪᱷᱟ, ᱛᱚ ᱚᱞ ᱯᱟᱲᱦᱟᱣ ᱠᱟᱛᱮ ᱪᱤᱞᱤᱢ ᱵᱮᱱᱟᱜᱼᱟ? ᱫᱚᱥᱟᱨ ᱥᱤᱨᱯᱟᱹ ᱞᱮᱠᱟᱛᱮ ᱠᱤᱱ ᱧᱟᱢ ᱞᱮᱜᱼᱟ ᱢᱤᱥᱮᱥ ᱥᱩᱨᱟ ᱦᱟᱸᱥᱫᱟ᱾ ᱦᱮᱸ? ᱟᱹᱵᱤᱱ ᱟᱹᱵᱤᱱᱟᱜ ᱯᱨᱟᱭᱤᱡᱽ ᱵᱤᱱ ᱰᱟᱠᱛᱚᱨᱮᱢ ᱵᱮᱱᱟᱜᱼᱟ? ᱟᱪᱪᱷᱟ, ᱱᱚᱜᱼᱚ ᱱᱚᱝᱠᱟ ᱛᱟᱵᱚᱱ ᱰᱚᱠᱴᱚᱨ ᱵᱮᱱᱟᱜ ᱮ ᱞᱟᱹᱭ ᱠᱮᱜᱼᱟ, ᱛᱚ ᱚᱱᱟ ᱦᱚᱸ ᱥᱟᱨ ᱠᱚ ᱥᱟᱹᱜᱩᱱ ᱠᱚᱜ ᱢᱟ, ᱢᱟᱱᱮ ᱡᱟᱦᱟᱸ ᱟᱥᱟ ᱟᱹᱠᱤᱱ ᱠᱤᱱ ᱟᱥᱟ ᱟᱠᱟᱫ ᱰᱟᱠᱛᱚᱨ ᱛᱟᱵᱚᱱ ᱚᱱᱟ ᱜᱟᱱ ᱠᱚᱜ ᱢᱟ, ᱦᱮᱸ ᱥᱮ? ᱟᱨ ᱚᱠᱚᱭ ᱠᱚᱯᱮ ᱦᱮᱡ ᱟᱠᱟᱱᱟ ᱚᱸᱰᱮ ᱠᱷᱚᱱ ᱫᱚ? ᱚᱠᱚᱭ ᱠᱚᱯᱮ ᱦᱮᱡ ᱟᱠᱟᱱᱟ? ᱤᱧ ᱟᱭᱳ ᱟᱨ ᱤᱧ ᱫᱤᱫᱤ ᱠᱚ᱾ ᱟᱪᱪᱷᱟ᱾ ᱟᱹᱰᱤ ᱱᱟᱯᱟᱭ ᱠᱟᱛᱷᱟ ᱛᱟᱵᱚᱱ ᱱᱚᱜᱼᱚ ᱱᱚᱝᱠᱟ ᱡᱟᱦᱟᱱᱟᱜ ᱛᱟᱵᱚᱱ, ᱱᱩᱠᱤᱱ ᱫᱚ ᱚᱠᱟ ᱛᱮᱯᱮ ᱦᱮᱡ ᱟᱠᱟᱱᱟ? ᱠᱩᱥᱩᱢᱵᱩᱱᱤ? ᱦᱳᱭ᱾ ᱠᱩᱥᱩᱢᱵᱩᱱᱤ ᱠᱷᱚᱱ ᱟᱹᱠᱤᱱ ᱦᱮᱡ ᱟᱠᱟᱱᱟ ᱛᱟᱵᱚᱱ ᱟᱨ ᱱᱚᱜᱼᱚ ᱱᱚᱝᱠᱟ ᱱᱚᱣᱟ ᱰᱨᱮᱥᱤᱝ ᱴᱮᱵᱩᱞ ᱱᱟᱜ ᱠᱚ ᱮᱢ ᱪᱟᱞᱟᱜ ᱠᱟᱱᱟ᱾ ᱟᱹᱰᱤ ᱟᱭᱢᱟ ᱥᱟᱨᱦᱟᱣ ᱵᱚ ᱪᱟᱞᱟᱣ ᱠᱟᱱᱟ ᱠᱞᱟᱵᱽ ᱠᱚᱲᱟ ᱠᱚ᱾ ᱛᱚ ᱱᱚᱛᱮ ᱨᱮᱱᱟᱜ ᱛᱟᱵᱚᱱ ᱟᱹᱠᱤᱱ ᱯᱮᱲᱟ ᱦᱚᱲ ᱢᱮᱱᱟᱜ ᱟᱠᱟᱫ ᱠᱤᱱᱟ, ᱛᱚ ᱜᱟᱯᱟᱞ ᱢᱟᱨᱟᱣ ᱧᱚᱜᱚᱜ ᱟᱵᱚ ᱥᱮ᱾ ᱡᱚᱠᱷᱚᱱ ᱟᱹᱰᱤ ᱞᱟᱹᱴᱩ ᱯᱨᱟᱭᱤᱡᱽ ᱱᱚᱣᱟ ᱠᱚ ᱮᱢ ᱟᱠᱟᱫ ᱠᱤᱱᱟ, ᱛᱚ ᱛᱤᱱᱟᱹᱜ ᱱᱚᱢᱵᱚᱨ ᱯᱨᱟᱭᱤᱡᱽ ᱱᱚᱣᱟ ᱠᱚ ᱮᱢ ᱪᱟᱞ ᱟᱠᱟᱫ ᱠᱤᱱᱟ ᱟᱨ ᱚᱠᱟ ᱨᱮᱱ ᱠᱟᱱᱟ ᱠᱤᱱ? ᱛᱚ ᱯᱩᱭᱞᱩ ᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱢᱟᱪᱟᱜᱚᱰᱟ᱾ ᱚᱱᱟ ᱫᱚ ᱚᱠᱟ ᱥᱮᱫ? ᱜᱚᱨᱩᱢᱚᱦᱤᱥᱟᱱᱤ ᱢᱟᱪᱟᱜᱚᱰᱟ᱾ ᱟᱪᱪᱷᱟ᱾ ᱠᱚᱞᱮᱡᱽ᱾ ᱚᱠᱟ ᱞᱮᱠᱟ ᱚᱱᱠᱟ ᱫᱚ ᱱᱚᱰᱮ ᱫᱚ ᱯᱮᱲᱟ ᱫᱚ? ᱱᱚᱰᱮ ᱫᱚ ᱤᱧ ᱡᱷᱤ ᱞᱮ ᱡᱟᱶᱟᱭ ᱟᱠᱟᱫᱮᱭᱟ᱾ ᱟᱪᱪᱷᱟ᱾ ᱟᱨ ᱱᱚᱜᱼᱚ ᱱᱚᱝᱠᱟ ᱱᱚᱣᱟ ᱰᱨᱮᱥᱤᱝ ᱴᱮᱵᱩᱞ ᱠᱚ ᱮᱢ ᱟᱠᱟᱫ ᱵᱤᱱᱟ, ᱛᱚ ᱱᱚᱣᱟ ᱫᱚ ᱪᱮᱫ ᱨᱮᱱᱟᱜ ᱯᱨᱟᱭᱤᱡᱽ ᱠᱟᱱᱟ? ᱱᱚᱣᱟ ᱫᱚ ᱪᱮᱨᱦᱟ ᱮᱱᱮᱡ ᱨᱮᱭᱟᱜ ᱯᱷᱟᱥᱴ ᱯᱨᱟᱭᱤᱡᱽ᱾ ᱟᱪᱪᱷᱟ, ᱢᱟᱱᱮ ᱪᱮᱦᱨᱟ ᱮᱱᱮᱡ ᱨᱮᱱᱟᱜ? ᱦᱳᱭ᱾ ᱢᱟᱱᱮ ᱯᱷᱟᱥᱴ ᱯᱨᱟᱭᱤᱡᱽ? ᱦᱳᱭ᱾ ᱟᱪᱪᱷᱟ, ᱡᱟᱦᱳ, ᱟᱹᱰᱤ ᱱᱟᱯᱟᱭ ᱜᱮ ᱱᱟᱜ ᱵᱤᱱ ᱮᱱᱮᱡ ᱠᱮᱫ ᱤᱫᱤ ᱛᱮ ᱱᱚᱰᱮ ᱨᱮᱱ ᱠᱚᱢᱤᱴᱤ ᱠᱚᱲᱟ ᱠᱚ ᱱᱟᱜ ᱠᱚ ᱵᱟᱪᱷᱚᱱ ᱠᱮᱫ ᱵᱤᱱᱟ, ᱢᱟᱱᱮ ᱩᱱᱟᱹᱜ ᱜᱟᱱ ᱜᱟᱫᱮᱞ ᱜᱟᱫᱮᱞ ᱠᱩᱲᱤ ᱵᱷᱤᱛᱤᱨ ᱠᱷᱚᱱ ᱟᱹᱵᱤᱱᱟᱜ ᱠᱚ ᱵᱟᱪᱷᱚᱱ ᱠᱮᱫ ᱵᱤᱱᱟ, ᱛᱚ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ? ᱦᱚᱸ, ᱨᱟᱹᱥᱠᱟᱹ ᱜᱮ᱾ ᱟᱹᱰᱤ ᱨᱟᱹᱥᱠᱟᱹ ᱜᱮ ᱪᱮ? ᱟᱹᱰᱤ ᱨᱟᱹᱥᱠᱟᱹ ᱜᱮ᱾ ᱟᱪᱪᱷᱟ, ᱛᱚ ᱪᱮᱫ ᱥᱟᱨᱦᱟᱣ ᱵᱤᱱ ᱮᱢᱟ ᱠᱚᱣᱟ ᱱᱚᱰᱮ ᱨᱮᱱ ᱠᱞᱟᱵᱽ ᱠᱚᱲᱟ ᱠᱚ? ᱱᱚᱝᱠᱟ ᱜᱮ ᱟᱨᱦᱚᱸ 5 ᱥᱮᱨᱢᱟ ᱯᱚᱨᱮ ᱟᱨᱦᱚᱸ ᱠᱚ ᱫᱚᱦᱚᱭ ᱢᱟ, ᱚᱱᱟ ᱜᱮᱞᱤᱧ ᱢᱮᱱᱟ᱾ ᱟᱪᱪᱷᱟ, ᱦᱳᱭ, ᱦᱳᱭ, ᱦᱳᱭ᱾ ᱟᱨ ᱪᱮᱫ ᱞᱮᱠᱟ ᱱᱚᱰᱮ ᱢᱮᱱᱟᱜ ᱱᱚᱣᱟ ᱵᱟᱦᱟ ᱫᱚᱥᱚᱱ, ᱡᱤᱞ ᱡᱚᱢ ᱯᱮ ᱦᱮᱡ ᱟᱠᱟᱱᱟ, ᱛᱚ ᱪᱮᱫ ᱞᱮᱠᱟ ᱡᱚᱢ ᱧᱩ ᱠᱚ ᱪᱮᱫ ᱞᱮᱠᱟ ᱠᱚ ᱮᱢᱟᱫ ᱵᱚᱱᱟ? ᱴᱷᱤᱠ ᱜᱮᱭᱟ? ᱟᱹᱰᱤ ᱵᱮᱥ ᱠᱚ ᱮᱢ ᱟᱠᱟᱫᱼᱟ᱾ ᱟᱹᱰᱤ ᱵᱮᱥ ᱜᱮ? ᱦᱚᱸ᱾ ᱟᱪᱪᱷᱟ, ᱟᱨ ᱥᱟᱡᱟᱣ ᱥᱟᱯᱲᱟᱣ ᱠᱚ ᱪᱮᱫ ᱞᱮᱠᱟ, ᱵᱷᱤᱛ ᱯᱤᱸᱰᱟᱹ ᱠᱚ ᱪᱮᱫ ᱞᱮᱠᱟ ᱠᱚ ᱡᱮᱨᱮᱲ ᱯᱚᱛᱟᱣ ᱟᱠᱟᱫᱼᱟ ᱱᱚᱰᱮ? ᱟᱹᱰᱤ ᱪᱮᱨᱦᱟ᱾ ᱟᱹᱰᱤ ᱪᱮᱦᱨᱟ ᱜᱮ ᱥᱮ? ᱟᱹᱰᱤ ᱪᱮᱨᱦᱟ᱾ ᱟᱹᱰᱤ ᱱᱟᱯᱟᱭ ᱜᱮ? ᱟᱹᱰᱤ ᱱᱟᱯᱟᱭ᱾ ᱟᱹᱰᱤ ᱱᱟᱯᱟᱭ ᱜᱮ? ᱦᱚᱸ᱾ ᱟᱪᱪᱷᱟ, ᱱᱚᱜᱼᱚ ᱱᱚᱝᱠᱟ ᱛᱟᱵᱚ᱾ ᱟᱨ ᱚᱱᱠᱟ ᱞᱟᱸᱜᱟ ᱠᱚ ᱵᱟᱭ ᱵᱩᱡᱷᱟᱹᱣ ᱞᱮᱱᱟ ᱜᱚᱴᱟ ᱧᱤᱫᱟᱹ ᱞᱮᱠᱟ ᱱᱟᱜ ᱯᱮ ᱮᱱᱮᱡ ᱠᱮᱫᱟ? ᱵᱟᱝ ᱜᱮ᱾ ᱵᱟᱝ ᱜᱮ? ᱡᱟᱦᱟᱸ ᱨᱟᱹᱥᱠᱟᱹ ᱵᱩᱡᱷᱟᱹᱜ ᱠᱟᱱᱟ ᱛᱟᱦᱮᱸᱫ, ᱟᱨ ᱞᱟᱸᱜᱟ ᱫᱚ ᱵᱟᱭ ᱵᱩᱡᱷᱟᱹᱜ ᱠᱟᱱᱟ᱾ ᱟᱪᱪᱷᱟ, ᱟᱹᱰᱤ ᱱᱟᱯᱟᱭ ᱜᱮ, ᱦᱮᱸ ᱥᱮ? ᱦᱮᱸ᱾ ᱟᱨ ᱟᱹᱵᱤᱱ ᱢᱟ ᱟᱹᱵᱤᱱᱟᱜ ᱴᱷᱟᱶ ᱠᱟᱱᱟ? ᱦᱳᱭ᱾ ᱚᱠᱟᱨᱮ? ᱢᱟᱨᱪᱟᱜᱚᱲᱟ ᱜᱮ᱾ ᱟᱪᱪᱷᱟ, ᱢᱟᱨᱪᱟᱜᱚᱲᱟ᱾ ᱦᱳᱭ᱾ ᱟᱪᱪᱷᱟ, ᱟᱹᱰᱤ ᱱᱟᱯᱟᱭ ᱜᱮ, ᱦᱮᱸ ᱥᱮ? ᱛᱚ ᱟᱹᱵᱤᱱᱟᱜ ᱞᱮᱸᱜᱟ ᱛᱤ ᱨᱮ ᱱᱟᱜ ᱢᱮᱲᱦᱮᱫ ᱥᱟᱠᱚᱢ ᱢᱮᱱᱟᱜ ᱟᱠᱟᱫ, ᱛᱚ ᱚᱱᱟ ᱨᱮ ᱛᱤᱱᱟᱹᱜ ᱴᱤ ᱜᱟᱨ ᱢᱮᱱᱟᱜ ᱟᱠᱟᱫ, ᱚᱱᱟ ᱵᱤᱱ ᱵᱟᱲᱟᱭ ᱟᱠᱟᱫ ᱪᱮ ᱵᱟᱝ ᱜᱮ? ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱵᱟᱝ᱾ ᱧᱮᱞ ᱵᱤᱱ ᱥᱮ ᱛᱤᱱᱟᱹᱜ ᱴᱤ ᱢᱮᱱᱟᱜ ᱟᱠᱟᱫ᱾ ᱚᱱᱟ ᱥᱩᱨ ᱥᱩᱨ ᱛᱤᱱᱟᱹᱜ ᱴᱤ ᱢᱮᱱᱟᱜ ᱟᱠᱟᱫ ᱠᱚᱣᱟ? ᱯᱮᱭᱟ᱾ ᱯᱮᱭᱟ ᱥᱮ? ᱦᱳᱭ᱾ ᱟᱪᱪᱷᱟ, ᱛᱚ ᱚᱱᱟ ᱨᱮᱱᱟᱜ ᱤᱭᱟᱹ ᱵᱤᱱ ᱢᱮᱱᱮᱛ ᱵᱤᱱ ᱞᱟᱹᱭ ᱠᱮᱭᱟ? ᱵᱟᱹᱞᱤᱧ ᱞᱟᱹᱭ ᱫᱟᱲᱮᱭᱟᱜᱼᱟ᱾ ᱵᱟᱹᱵᱤᱱ ᱞᱟᱹᱭ ᱠᱮᱭᱟ? ᱵᱟᱝ᱾ ᱦᱳᱭ, ᱢᱟᱱᱮ ᱚᱱᱠᱟ ᱛᱮᱢᱟ ᱚᱱᱟ ᱢᱟ ᱵᱟᱵᱚ ᱜᱟᱱᱟ ᱪᱮ? ᱦᱳᱭ᱾ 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 ᱢᱟᱱᱮ ᱡᱟᱦᱟᱸ ᱮᱛᱚᱢ ᱨᱮ ᱢᱮᱱᱟᱜ ᱟᱠᱟᱫᱟ, ᱧᱮᱞᱮ ᱵᱤᱱ᱾ ᱦᱳᱭ᱾ ᱮᱛᱚᱢ ᱨᱮ ᱡᱟᱦᱟᱸ ᱢᱮᱱᱟᱜ ᱟᱠᱟᱫᱟ, ᱩᱱᱤ ᱫᱚ ᱱᱟᱜ ᱢᱟᱹᱡᱷᱤ ᱢᱟᱯᱟᱧᱡᱤ᱾ ᱦᱳᱭ᱾ ᱢᱟᱹᱡᱷᱤ ᱢᱟᱯᱟᱧᱡᱤ ᱧᱩᱛᱩᱢ ᱛᱮ ᱩᱱᱤ ᱫᱚ ᱱᱟᱜ ᱢᱮᱱᱟᱜ ᱟᱠᱟᱫᱮᱭᱟ, ᱦᱮᱸ ᱥᱮ? ᱟᱨ ᱡᱟᱦᱟᱸ ᱛᱟᱞᱟ ᱨᱮ ᱢᱮᱱᱟᱜ ᱟᱠᱟᱫᱮᱭᱟ, ᱩᱱᱤ ᱫᱚ ᱱᱟᱜ ᱫᱷᱚᱨᱚᱢ, ᱦᱳᱭ᱾ ᱫᱷᱚᱨᱚᱢ ᱧᱩᱛᱩᱢ ᱛᱮ᱾ ᱦᱳᱭ᱾ ᱟᱨ ᱡᱟᱦᱟᱸ ᱠᱚᱧᱮ ᱨᱮ ᱢᱮᱱᱟᱜ ᱟᱠᱟᱫᱮᱭᱟ, ᱩᱱᱤ ᱫᱚ ᱡᱤᱛᱟᱹ᱾ ᱦᱳᱭ᱾ ᱡᱤᱛᱟᱹ ᱫᱚ? ᱱᱤᱡᱮᱨ ᱡᱟᱶᱟᱭ᱾ ᱦᱳᱭ, ᱱᱤᱡᱮᱨ ᱡᱟᱶᱟᱭ᱾ ᱦᱳᱭ, ᱢᱟᱱᱮ ᱩᱱᱠᱩ ᱥᱟᱹᱠᱷᱤ ᱤᱭᱟᱹ ᱠᱟᱛᱮ ᱱᱟᱜ ᱱᱚᱣᱟ ᱫᱚ ᱱᱟᱜ ᱵᱚ ᱦᱚᱨᱚᱜᱟ ᱪᱮ? ᱦᱳᱭ᱾ ᱱᱤᱦᱟᱹᱛᱤ ᱢᱟᱹᱡᱷᱤ ᱢᱟᱯᱟᱧᱡᱤ ᱢᱚᱬᱮ ᱦᱚᱲ ᱠᱚ ᱱᱤᱦᱟᱹᱛᱤ ᱫᱚᱨᱠᱟᱨ ᱠᱟᱱ ᱜᱮᱭᱟ ᱪᱮ? ᱦᱳᱭ, ᱦᱳᱭ᱾ ᱡᱟᱦᱟᱸ ᱵᱚ ᱤᱭᱩᱡᱮᱜᱼᱟ ᱵᱚ, ᱵᱮᱵᱚᱦᱟᱨᱮᱜᱼᱟ ᱵᱚ, ᱚᱱᱟ ᱠᱚᱫᱚ ᱱᱤᱦᱟᱹᱛᱤ ᱵᱟᱲᱟᱭ ᱫᱚᱨᱠᱟᱨ ᱜᱮᱭᱟ ᱪᱮ? ᱦᱳᱭ᱾ ᱦᱳᱭ, ᱦᱳᱭ᱾ ᱚᱱᱠᱟ ᱥᱟᱹᱜᱟᱹᱭ ᱠᱚ, ᱯᱮᱲᱟ ᱵᱮᱵᱚᱦᱟᱨ ᱠᱚ, ᱚᱱᱟ ᱠᱚ ᱜᱟᱱ ᱜᱮᱭᱟ ᱪᱮ? ᱦᱳᱭ, ᱜᱟᱱ ᱜᱮᱭᱟᱞᱤᱧ ᱚᱱᱠᱟ ᱫᱚ᱾ ᱦᱮᱸ? ᱜᱟᱱ ᱜᱮᱭᱟᱞᱤᱧ᱾ ᱜᱟᱱ ᱜᱮᱭᱟ ᱥᱮ ᱵᱤᱱ? ᱦᱳᱭ᱾ ᱟᱪᱪᱷᱟ, ᱟᱨ ᱟᱵᱚᱣᱟᱜ ᱚᱞ ᱪᱤᱠᱤ ᱫᱚᱵᱤᱱ ᱵᱟᱲᱟᱭ ᱟᱠᱟᱫᱼᱟ ᱪᱮ ᱵᱟᱝ ᱜᱮ? ᱵᱟᱝ᱾ ᱵᱟᱝ ᱜᱮ? ᱵᱟᱝ᱾ ᱟᱪᱪᱷᱟ, ᱚᱱᱟ ᱪᱮᱫᱚᱜ ᱵᱤᱱ, ᱚᱱᱟ ᱫᱚ ᱥᱚᱢᱚᱭ ᱠᱚ ᱧᱟᱢ ᱠᱟᱛᱮ, ᱦᱳᱭ ᱥᱮ? ᱦᱳᱭ, ᱪᱮᱫᱚᱜ ᱟᱹᱞᱤᱧ, ᱦᱳᱭ᱾ ᱢᱟᱲᱟᱝ ᱠᱷᱚᱱ ᱵᱟᱹᱞᱤᱧ ᱚᱞ ᱟᱠᱟᱫ ᱛᱟᱦᱮᱸᱫ᱾ ᱦᱳᱭ, ᱥᱚᱢᱚᱭ ᱠᱚ ᱧᱟᱢ ᱵᱟᱲᱟ ᱠᱟᱛᱮ ᱚᱞ ᱪᱤᱠᱤ ᱪᱮᱫᱚᱜ ᱵᱤᱱ᱾ ᱚᱞ ᱪᱤᱠᱤ ᱵᱚᱱ ᱪᱮᱫ ᱞᱮᱠᱷᱟᱱ ᱟᱵᱚ ᱱᱚᱣᱟ ᱫᱤᱥᱚᱢ ᱫᱩᱱᱤᱭᱟᱹ ᱠᱚ ᱪᱮᱫ ᱞᱮᱠᱟ ᱥᱤᱨᱡᱚᱱ ᱞᱮᱱᱟ, ᱟᱨ ᱚᱱᱟ ᱥᱟᱶᱛᱮ ᱢᱟᱱᱮ ᱜᱤᱫᱽᱨᱟᱹ ᱡᱟᱱᱟᱢ ᱠᱷᱚᱱ ᱤᱫᱤ ᱠᱟᱛᱮ ᱜᱩᱡᱩᱜ ᱫᱷᱟᱹᱵᱤᱡ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱟᱲᱟᱭ ᱞᱮᱠᱟᱱ ᱡᱤᱱᱤᱥ ᱠᱚ, ᱟᱪᱟᱨ ᱵᱤᱪᱟᱹᱨ ᱠᱷᱚᱱ ᱤᱫᱤ ᱠᱟᱛᱮ ᱞᱮᱠ ᱵᱷᱟᱜᱽ, ᱵᱚᱸᱜᱟ ᱵᱩᱨᱩ ᱮᱢᱟᱱ ᱛᱮᱢᱟᱱ ᱡᱚᱛᱚ ᱞᱮᱠᱟᱱᱟᱜ ᱵᱚ ᱵᱟᱲᱟᱭ ᱫᱟᱲᱮᱭᱟᱜᱼᱟ ᱚᱞ ᱯᱟᱲᱦᱟᱣ ᱛᱮᱜᱮ᱾ ᱦᱳᱭ, ᱦᱳᱭ᱾ ᱟᱵᱚᱣᱟᱜ ᱡᱟᱦᱟᱸ ᱢᱮᱱᱟᱜ ᱟᱠᱟᱫ ᱚᱞ ᱪᱤᱠᱤ ᱯᱟᱲᱦᱟᱣ ᱛᱮᱜᱮ᱾ ᱦᱳᱭ᱾ ᱦᱳᱭ᱾ ᱚᱱᱟ ᱠᱚᱫᱚ ᱱᱤᱦᱟᱹᱛ ᱪᱮᱫᱚᱜ ᱵᱤᱱ, ᱦᱳᱭ᱾ ᱦᱳᱭ, ᱦᱳᱭ᱾ ᱛᱚ, ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱢᱤᱫ ᱵᱟᱨ ᱠᱚ ᱨᱮᱱᱟᱜ ᱞᱟᱹᱭ ᱵᱟᱲᱟ ᱠᱮᱜᱼᱟ᱾ ᱟᱵᱚ ᱯᱟᱦᱴᱟ ᱥᱮᱫ ᱠᱷᱚᱱ ᱟᱨ ᱠᱞᱟᱵᱽ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ, ᱢᱩᱪᱟᱹᱫ ᱨᱮᱫᱚ ᱢᱟ ᱡᱚᱦᱟᱨ ᱜᱮ᱾ ᱱᱚᱜᱼᱚ ᱱᱚᱝᱠᱟ ᱛᱟᱵᱚᱱ ᱧᱮᱞ ᱪᱚ ᱠᱮᱫ ᱵᱚᱱᱟᱹᱧ ᱱᱚᱣᱟ ᱩᱞᱤᱰᱤ, ᱱᱚᱣᱟ ᱵᱷᱟᱫᱩᱥᱟᱹᱭ ᱴᱚᱞᱟ ᱨᱮᱱᱟᱜ ᱛᱟᱵᱚᱱ ᱡᱟᱦᱟᱸ ᱱᱚᱣᱟ ᱵᱟᱦᱟ ᱫᱚᱥᱚᱱ ᱥᱟᱶᱛᱮ ᱧᱤᱫᱟᱹ ᱟᱸᱜᱟ ᱵᱟᱠᱷᱨᱟ ᱛᱟᱵᱚᱱ ᱱᱚᱜᱼᱚ ᱱᱚᱝᱠᱟ ᱰᱟᱦᱟᱨ ᱮᱱᱮᱡ ᱠᱚ ᱦᱩᱭ ᱥᱟᱹᱛ ᱮᱱᱟ᱾ ᱛᱚ ᱱᱚᱣᱟ ᱵᱷᱤᱰᱤᱭᱳ ᱧᱮᱞ ᱠᱟᱛᱮ ᱱᱟᱜ ᱚᱠᱟ ᱞᱮᱠᱟ ᱨᱟᱹᱥᱠᱟᱹ ᱠᱚᱯᱮ ᱵᱩᱡᱷᱟᱹᱣ ᱠᱮᱜᱼᱟ, ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱱᱚᱝᱠᱟ ᱜᱮ ᱨᱚᱢᱟᱱᱟ ᱥᱮ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾